ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱰᱚᱠᱩᱢᱮᱱᱴᱤᱝ ᱥᱮ ᱡᱚᱜᱟᱣ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱡᱚᱜᱟᱣ ᱥᱮ ᱰᱚᱠᱩᱢᱮᱱᱴᱤᱝ, ᱱᱚᱣᱟ ᱫᱷᱟᱹᱨᱛᱤ ᱨᱮ ᱡᱟᱦᱟᱱᱟᱜ ᱜᱮ ᱢᱮᱱᱟᱜᱼᱟ, ᱚᱱᱟ ᱫᱚ ᱫᱤᱱᱟᱹᱢ ᱫᱤᱱ ᱫᱚ ᱚᱱᱠᱟ ᱵᱟᱝ ᱛᱟᱦᱮᱱᱟ᱾ ᱥᱟᱬᱮᱥ ᱨᱮᱭᱟᱜ ᱯᱟᱹᱨᱥᱤ ᱛᱮ ᱚᱱᱟ ᱠᱚᱫᱚ ᱵᱚᱫᱚᱞ ᱤᱫᱤᱜᱼᱟ᱾ ᱫᱤᱱᱟᱹᱢ ᱫᱤᱱ ᱨᱮ ᱦᱚᱲ ᱫᱚ ᱚᱱᱠᱟᱱᱟᱜ ᱠᱚᱜᱮ ᱢᱟᱹᱲᱤ ᱢᱮᱴᱟᱣ ᱠᱚ ᱞᱟᱹᱭᱮᱫ ᱠᱟᱱᱟ᱾ ᱞᱮᱠᱟᱱᱟᱜ ᱫᱟᱜ ᱪᱟᱵᱟ ᱫᱚ ᱥᱟᱫᱷᱟᱨᱚᱱ ᱦᱚᱲ ᱫᱚ ᱫᱟᱜ ᱟᱸᱡᱮᱫᱚᱜ ᱠᱚ ᱢᱮᱱᱟ, ᱢᱮᱱᱠᱷᱟᱱ ᱥᱟᱬᱮᱥ ᱫᱚᱭ ᱢᱮᱱᱟ ᱡᱟᱦᱟᱸ ᱫᱟᱜ ᱛᱟᱦᱮᱸ ᱠᱟᱱᱟ ᱚᱱᱟ ᱫᱚ ᱵᱚᱫᱚᱞ ᱠᱟᱛᱮ ᱦᱟᱭᱰᱨᱳᱡᱮᱱ ᱟᱨ ᱚᱠᱥᱤᱡᱮᱱ ᱵᱮᱱᱟᱣ ᱮᱱᱟ᱾ ᱚᱱᱠᱟᱜᱮ ᱫᱩᱥᱛᱩᱨ ᱠᱚᱦᱚᱸ ᱫᱤᱱᱟᱹᱢ ᱫᱤᱱ ᱠᱚ ᱚᱱᱠᱟ ᱵᱟᱝ ᱛᱟᱦᱮᱱᱟ, ᱚᱱᱟ ᱫᱚ ᱟᱹᱨᱩ ᱤᱫᱤᱜᱼᱟ ᱥᱮ ᱵᱟᱝ ᱢᱟᱹᱲᱤ ᱢᱮᱴᱟᱜᱼᱟ᱾ ᱚᱱᱮ ᱠᱚ ᱢᱮᱱ, ᱡᱩᱜᱽ ᱥᱟᱶᱛᱮ ᱡᱷᱚᱛᱚᱣᱟᱜ ᱟᱹᱨᱩ ᱤᱫᱤᱜ ᱠᱟᱱᱟ᱾ ᱫᱩᱥᱛᱩᱨ ᱥᱮ ᱟᱹᱨᱤᱪᱟᱹᱞᱤ ᱠᱚ ᱟᱹᱨᱩ ᱠᱟᱛᱮ ᱟᱞᱚ ᱟᱫᱚᱜ ᱩᱛᱟᱹᱨᱚᱜ ᱢᱟ, ᱚᱱᱟ ᱨᱮᱭᱟᱜ ᱪᱤᱠᱷᱱᱟᱹ ᱫᱷᱟᱹᱨᱛᱤ ᱨᱮ ᱛᱟᱦᱮᱱ ᱢᱟ, ᱤᱱᱟᱹ ᱫᱚ ᱛᱟᱭᱚᱢ ᱫᱟᱨᱟᱢ ᱡᱟᱦᱟᱸᱭ ᱠᱚᱠᱚ ᱧᱮᱞ ᱫᱟᱲᱮᱭᱟᱜᱼᱟ ᱞᱟᱹᱜᱤᱫ ᱚᱱᱟ ᱫᱚᱠᱚ ᱡᱚᱜᱟᱣ ᱫᱚᱦᱚᱭᱟ᱾ ᱚᱱᱟ ᱨᱟᱠᱷᱟ ᱫᱚᱦᱚ ᱜᱮ ᱰᱚᱠᱩᱢᱮᱱᱴᱤᱝ ᱠᱚ ᱢᱮᱛᱟᱜᱼᱟ᱾ ᱯᱟᱹᱱᱟᱹᱨᱥᱤ, ᱟᱹᱨᱤᱪᱟᱹᱞᱤ ᱥᱮ ᱫᱩᱥᱛᱩᱨ ᱥᱮ ᱥᱮᱨᱣᱟ ᱠᱚ ᱟᱞᱚ ᱟᱫᱚᱜ ᱢᱟ ᱥᱮ ᱵᱟᱝ ᱡᱟᱦᱟᱸ ᱠᱚᱨᱮ ᱩᱫᱩᱜ ᱜᱟᱱᱚᱜ ᱞᱟᱹᱜᱤᱫ ᱠᱟᱜᱚᱡᱽ ᱨᱮ ᱚᱞ ᱠᱟᱛᱮ ᱵᱟᱝᱠᱷᱟᱱ ᱥᱤᱱᱮᱢᱟ ᱠᱟᱛᱮ ᱡᱚᱜᱟᱣ ᱫᱚᱦᱚᱭ ᱫᱚ ᱰᱚᱠᱩᱢᱮᱱᱴᱤᱝ ᱠᱚ ᱢᱮᱛᱟᱜᱼᱟ᱾ ᱱᱚᱣᱟ ᱠᱟᱹᱢᱤ ᱜᱮ ᱰᱚᱠᱩᱢᱮᱱᱴᱤᱝ ᱠᱚ ᱢᱮᱛᱟᱜ ᱠᱟᱱᱟ᱾ ᱚᱠᱟ ᱞᱮᱠᱟ ᱠᱟᱛᱮ ᱰᱚᱠᱩᱢᱮᱱᱴᱤᱝ ᱜᱟᱱᱚᱜᱼᱟ? ᱢᱤᱫ ᱫᱚ ᱚᱞ ᱠᱟᱛᱮ, ᱵᱟᱨ ᱫᱚ ᱯᱷᱟᱭᱤᱞ ᱨᱮ ᱫᱚᱦᱚ ᱠᱟᱛᱮ, ᱯᱮ ᱫᱚ ᱢᱟᱭᱠᱨᱳᱯᱷᱤᱞᱢ ᱵᱮᱱᱟᱣ ᱠᱟᱛᱮ, ᱯᱩᱱ ᱫᱚ ᱥᱤᱱᱮᱢᱟ ᱵᱮᱱᱟᱣ ᱠᱟᱛᱮ᱾ ᱛᱚ ᱯᱳᱭᱞᱳ ᱨᱮᱭᱟᱜ ᱚᱞ, ᱠᱟᱜᱚᱡᱽ ᱨᱮ ᱚᱞ ᱥᱟᱢᱴᱟᱣ ᱠᱟᱛᱮ ᱚᱞ ᱫᱚᱦᱚ ᱦᱚᱸ ᱰᱚᱠᱩᱢᱮᱱᱴᱮᱥᱚᱱ ᱠᱟᱱ ᱜᱮᱭᱟ᱾ ᱱᱚᱝᱠᱟ ᱠᱟᱛᱮ ᱦᱚᱸ ᱟᱹᱰᱤᱜᱟᱱ ᱟᱹᱨᱤᱪᱟᱹᱞᱤ ᱟᱨ ᱱᱟᱜᱟᱢ ᱠᱚ ᱨᱟᱠᱷᱟ ᱫᱚᱦᱚ ᱫᱟᱲᱮᱭᱟᱜᱼᱟ᱾ ᱵᱟᱨ ᱫᱚ ᱯᱷᱟᱭᱤᱞ ᱠᱟᱛᱮ, ᱡᱟᱦᱟᱱ ᱞᱟᱹᱠᱛᱤᱭᱟᱱᱟᱜ ᱠᱟᱜᱚᱡᱽ ᱠᱚ ᱯᱷᱟᱭᱤᱞ ᱨᱮ ᱥᱟᱢᱴᱟᱣ ᱢᱤᱫ ᱠᱟᱛᱮ ᱛᱟᱭᱚᱢ ᱫᱟᱨᱟᱢ ᱨᱮᱭᱟᱜ ᱠᱟᱹᱢᱤ ᱡᱚᱜᱟᱣ ᱵᱟᱠᱷᱨᱟ ᱥᱟᱢᱴᱟᱣ ᱫᱚᱦᱚ ᱦᱚᱸ ᱰᱚᱠᱩᱢᱮᱱᱴᱮᱥᱚᱱ ᱠᱚ ᱢᱮᱛᱟᱜᱼᱟ᱾ ᱱᱚᱝᱠᱟ ᱠᱟᱛᱮ ᱦᱚᱸ ᱡᱚᱜᱟᱣ ᱫᱚᱦᱚ ᱜᱟᱱᱚᱜ ᱜᱮᱭᱟ᱾ ᱱᱚᱣᱟ ᱫᱚ ᱯᱷᱟᱭᱞᱤᱝ ᱦᱚᱸᱠᱚ ᱢᱮᱛᱟᱜᱼᱟ᱾ ᱢᱟᱭᱠᱨᱳᱯᱷᱤᱞᱢ ᱵᱮᱱᱟᱣ ᱠᱟᱛᱮ ᱟᱹᱰᱤᱜᱟᱱ ᱯᱚᱛᱚᱵ ᱠᱚ ᱡᱚᱜᱟᱣ ᱫᱚᱦᱚ ᱞᱟᱹᱜᱤᱫ ᱫᱚ ᱟᱹᱰᱤᱜᱟᱱ ᱴᱷᱟᱹᱭ ᱨᱮᱭᱟᱜ ᱦᱚᱸ ᱞᱟᱹᱠᱛᱤ ᱯᱟᱲᱟᱣᱚᱜᱼᱟ᱾ ᱚᱱᱟᱛᱮ ᱯᱚᱛᱚᱵ ᱠᱚ ᱥᱮ ᱵᱟᱝ ᱚᱞ ᱟᱠᱟᱫ ᱫᱩᱨᱤᱵ ᱠᱚ ᱚᱱᱠᱟ ᱜᱮ ᱫᱚᱦᱚ ᱠᱟᱜᱼᱟ ᱫᱚ ᱵᱟᱹᱲᱤᱡ ᱨᱮᱦᱚᱸ ᱵᱟᱹᱲᱤᱡ ᱫᱟᱲᱮᱭᱟᱜᱼᱟ ᱟᱨ ᱴᱷᱟᱹᱭ ᱨᱮᱭᱟᱜ ᱰᱷᱮᱨ ᱧᱚᱜ ᱞᱟᱹᱠᱛᱤ ᱯᱟᱲᱟᱣᱚᱜᱼᱟ᱾ ᱚᱱᱠᱟᱱ ᱚᱠᱛᱮ ᱨᱮᱫᱚ ᱚᱱᱟ ᱠᱟᱜᱚᱡᱽ ᱠᱚ ᱨᱮᱭᱟᱜ ᱢᱟᱭᱠᱨᱳᱯᱷᱤᱞᱢ ᱵᱮᱱᱟᱣ ᱠᱟᱛᱮ ᱫᱚᱦᱚ ᱫᱚ ᱟᱹᱰᱤ ᱱᱟᱯᱟᱭᱚᱜᱼᱟ᱾ ᱢᱟᱭᱠᱨᱳᱯᱷᱤᱞᱢ ᱨᱮᱫᱚ ᱴᱷᱟᱹᱭ ᱦᱚᱸ ᱵᱟᱭ ᱮᱥᱮᱫᱟ ᱟᱨ ᱵᱟᱹᱲᱤᱡ ᱦᱚᱸ ᱵᱟᱝ ᱵᱟᱹᱲᱤᱡᱚᱜᱼᱟ᱾ P.O. Boarding ᱟᱜ ᱚᱱᱚᱞ ᱠᱚ ᱢᱟᱭᱠᱨᱳᱯᱷᱤᱞᱢ ᱵᱮᱱᱟᱣ ᱠᱟᱛᱮ ᱱᱚᱨᱣᱮ ᱨᱮ ᱫᱚᱦᱚ ᱟᱠᱟᱱᱟ᱾ ᱥᱤᱱᱮᱢᱟ ᱵᱮᱱᱟᱣ ᱠᱟᱛᱮ ᱟᱹᱨᱤᱪᱟᱹᱞᱤ ᱠᱚᱫᱚ ᱚᱱᱠᱟ ᱩᱛᱟᱹᱨ ᱜᱮ ᱨᱮᱠᱚᱨᱰ ᱠᱟᱛᱮ ᱫᱚᱦᱚ ᱜᱟᱱᱚᱜᱼᱟ᱾ ᱚᱱᱟ ᱨᱮᱫᱚ ᱥᱟᱹᱨᱤᱭᱟᱜ ᱚᱠᱟ ᱞᱮᱠᱟ ᱦᱩᱭᱩᱜᱼᱟ ᱟᱨ ᱚᱠᱟ ᱞᱮᱠᱟ ᱧᱮᱞᱚᱜᱚᱜᱼᱟ ᱯᱩᱥᱴᱟᱹᱣ ᱥᱟᱹᱦᱤᱡ ᱫᱚᱦᱚ ᱜᱟᱱᱚᱜᱼᱟ᱾ ᱪᱷᱟᱹᱴᱭᱟᱹᱨ, ᱵᱟᱯᱞᱟ, ᱵᱷᱟᱸᱰᱟᱱ ᱟᱨᱦᱚᱸ ᱵᱚᱸᱜᱟ ᱵᱩᱨᱩ ᱠᱟᱹᱢᱤ ᱠᱚ ᱥᱤᱱᱮᱢᱟ ᱵᱮᱱᱟᱣ ᱠᱟᱛᱮ ᱫᱚᱦᱚ ᱠᱟᱜ ᱠᱷᱟᱱ ᱦᱟᱯᱮᱱ ᱫᱟᱨᱟᱢ ᱡᱟᱦᱟᱸᱭ ᱠᱚᱠᱚ ᱧᱮᱞ ᱫᱟᱲᱮᱭᱟᱜᱼᱟ᱾ ᱱᱚᱣᱟ ᱫᱚ ᱚᱞᱚᱜ ᱯᱟᱲᱦᱟᱣ ᱵᱟᱝ ᱵᱟᱰᱟᱭ ᱦᱚᱲ ᱦᱚᱸᱠᱚ ᱧᱮᱞ ᱫᱟᱲᱮᱭᱟᱜᱼᱟ᱾ ᱱᱚᱝᱠᱟᱱ ᱯᱷᱤᱞᱢ ᱠᱚᱫᱚ ᱰᱚᱠᱩᱢᱮᱱᱴᱟᱨᱤ ᱯᱷᱤᱞᱢ ᱠᱚ ᱢᱮᱛᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾